ᱚᱜᱚ, ᱚᱠᱟ ᱞᱮᱠᱟᱢ ᱵᱩᱡᱷᱟᱹᱣᱮᱜᱼᱟ? ᱮ ᱜᱚ, ᱚᱠᱟ ᱞᱮᱠᱟᱢ ᱵᱩᱡᱷᱟᱹᱣᱮᱜᱼᱟ? ᱵᱚᱦᱚᱜ ᱠᱚ ᱦᱟᱹᱥᱩᱧ ᱠᱟᱱᱟ, ᱨᱟᱢᱟ ᱠᱚ ᱦᱟᱹᱥᱩᱧ ᱠᱟᱱᱟ, ᱰᱟᱴᱟ ᱠᱚ ᱦᱟᱹᱥᱩᱧ ᱠᱟᱱᱟ, ᱛᱟᱹᱨᱩᱵ ᱠᱚ ᱦᱟᱹᱥᱩᱧ ᱠᱟᱱᱟ, ᱠᱮᱣᱟ ᱠᱚ ᱦᱟᱹᱥᱩᱧ ᱠᱟᱱᱟ, ᱞᱟᱡ ᱠᱚ ᱦᱟᱹᱥᱩᱧ ᱠᱟᱱᱟ, ᱢᱚᱪᱟ ᱠᱚ ᱦᱟᱹᱥᱩᱧ ᱠᱟᱱᱟ᱾ ᱟᱹᱣᱨᱤ ᱪᱟᱵᱟᱜ ᱛᱟᱢᱟ? ᱵᱟᱭ ᱪᱟᱵᱟ ᱟᱠᱟᱱᱟ᱾ ᱮᱱᱟᱝ ᱨᱤᱧ ᱵᱟᱹᱜᱤ ᱦᱚᱴᱚᱣᱟᱫ ᱢᱮᱭᱟ, ᱟᱢᱮᱢ ᱞᱟᱹᱭ ᱠᱮᱜᱼᱟ ᱵᱚᱦᱚᱜ ᱦᱟᱹᱥᱩᱧ ᱠᱟᱱᱟ, ᱡᱟᱸᱜᱟ ᱦᱟᱹᱥᱩᱧ ᱠᱟᱱᱟ᱾ ᱵᱟᱵᱟ ᱴᱷᱮᱱᱤᱧ ᱪᱟᱞᱟᱜᱼᱟ, ᱵᱩᱡᱷᱟᱹᱣ? ᱨᱟᱢᱟ ᱫᱚᱢᱮ ᱦᱟᱹᱥᱩᱧ ᱠᱟᱱᱟ᱾ ᱨᱟᱢᱟ ᱦᱟᱹᱥᱩᱭᱮᱫ ᱢᱮᱭᱟ? ᱵᱟᱵᱟᱭ ᱞᱟᱹᱭ ᱠᱮᱜᱼᱟᱭ, ᱯᱷᱳᱱ ᱛᱤᱧ ᱯᱷᱳᱱ ᱟᱭ ᱠᱷᱟᱱ, ᱟᱫᱚ ᱦᱟᱸᱜ ᱡᱟᱦᱟᱸ ᱨᱮ ᱦᱟᱹᱥᱩ ᱢᱮᱭᱟ, ᱚᱸᱰᱮ ᱡᱩᱫᱤᱧ ᱫᱮᱠᱷᱟᱣᱟ, ᱚᱱᱟ ᱵᱮᱥᱚᱜᱼᱟ᱾ ᱦᱟᱯᱮ, ᱤᱧ ᱠᱟᱹᱴᱤᱡ ᱯᱷᱳᱱᱤᱧ ᱞᱟᱜᱟᱣᱟᱭ ᱜᱮ᱾ ᱞᱩᱛᱩᱨ ᱠᱚ ᱦᱟᱹᱥᱩᱧ ᱠᱟᱱᱟ ᱞᱚᱜᱚᱱ᱾ ᱦᱳᱭ, ᱦᱳᱭ, ᱯᱷᱳᱱᱤᱧ ᱞᱟᱜᱟᱣᱟᱭ ᱜᱮ, ᱦᱟᱯᱮ᱾ ᱦᱟᱯᱮ, ᱨᱤᱝᱚᱜ ᱠᱟᱱᱟ, ᱨᱤᱝᱚᱜ ᱠᱟᱱᱟ᱾ ᱟᱭᱳ᱾ ᱟᱨ ᱪᱮᱫ ᱠᱚ ᱦᱟᱹᱥᱩᱭᱮᱫ ᱢᱮᱭᱟ? ᱢᱩ ᱠᱚ ᱦᱟᱹᱥᱩᱭᱮᱫ ᱢᱮᱭᱟ? ᱢᱩ ᱠᱚ ᱦᱟᱹᱥᱩᱧ ᱠᱟᱱᱟ, ᱢᱮᱫ ᱠᱚ, ᱡᱟᱸᱜᱟ ᱨᱟᱢᱟ ᱠᱚ ᱡᱚᱛᱚ ᱦᱟᱹᱥᱩᱧ ᱠᱟᱱᱟ, ᱴᱤᱴᱲᱟᱹᱜ ᱠᱚ ᱦᱟᱹᱥᱩᱧ ᱠᱟᱱᱟ, ᱫᱷᱟᱲᱟ ᱠᱚ᱾ ᱟᱹᱰᱤ ᱜᱟᱱ ᱦᱟᱹᱥᱩᱭᱮᱫ ᱢᱮ ᱫᱚ, ᱦᱟᱯᱮ, ᱜᱚᱴᱟ ᱦᱟᱹᱥᱩᱭᱮᱫ ᱢᱮ᱾ ᱦᱮᱞᱳ, ᱦᱮᱞᱳ, ᱳᱢ ᱵᱟᱵᱟ᱾ ᱦᱚᱸ, ᱤᱧᱤᱧ ᱫᱮᱠᱷᱟᱣ ᱞᱟᱹᱜᱤᱫ, ᱩᱱᱤ ᱵᱟᱹᱦᱩ ᱛᱤᱧ ᱱᱚᱰᱮ ᱫᱩᱲᱩᱵ ᱟᱠᱟᱱᱟ, ᱤᱧᱤᱧ ᱫᱩᱲᱩᱵ ᱟᱠᱟᱱᱟ, ᱟᱡ ᱮ ᱜᱤᱛᱤᱡ ᱟᱠᱟᱱᱟ᱾ ᱪᱮᱫ ᱤᱧ ᱪᱤᱠᱟᱹᱭᱟ ᱢᱟᱥᱮ ᱞᱟᱹᱭ ᱵᱤᱱ? ᱚᱸᱰᱮᱧ ᱫᱮᱠᱷᱟᱣᱟ ᱛᱚ? ᱚ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱱᱤᱛ ᱞᱤᱧ ᱫᱮᱠᱷᱟᱣᱟ᱾ ᱡᱟᱸᱜᱟ ᱦᱟᱹᱥᱩᱭᱮᱫ ᱢᱮᱭᱟ? ᱦᱳᱭ, ᱡᱟᱸᱜᱟ ᱫᱚᱢᱮ ᱦᱟᱹᱥᱩᱧ ᱠᱟᱱᱟ᱾ ᱦᱚᱸ, ᱢᱟᱧ ᱫᱮᱠᱷᱟᱭᱟ ᱵᱟᱵᱟ᱾ ᱢᱟ ᱞᱚᱜᱚᱱ ᱵᱮᱥ ᱠᱟᱹᱧ ᱯᱮ᱾ ᱪᱮᱞᱮ, ᱪᱮᱞᱮ ᱵᱚᱱᱫᱚᱭ ᱛᱟᱢᱟ? ᱵᱟᱝᱟ, ᱵᱟᱭ ᱵᱚᱱᱫᱚ ᱠᱟᱱᱟ᱾ ᱞᱚᱜᱚᱱ ᱡᱟᱸᱜᱟ ᱵᱟᱝ᱾ ᱦᱮᱞᱳ᱾ ᱦᱚᱸ, ᱜᱚᱱᱴᱷᱮ, ᱜᱚᱱᱴᱷᱮᱧ ᱫᱮᱠᱷᱟᱭᱟ, ᱜᱚᱱᱴᱷᱮ, ᱜᱚᱱᱴᱷᱮ᱾ ᱟᱭᱳ, ᱫᱚᱢᱮ ᱦᱟᱹᱥᱩᱧ ᱠᱟᱱᱟ᱾ ᱪᱮᱞᱮ, ᱪᱮᱞᱮ, ᱦᱤᱡᱩᱜ ᱜᱮ᱾ ᱵᱚᱱᱫᱚ ᱠᱟᱱᱟ, ᱵᱟᱭ ᱵᱚᱱᱫᱚ ᱠᱟᱱᱟ᱾ ᱨᱟᱢᱟ ᱨᱮ, ᱨᱟᱢᱟ ᱫᱚᱢᱮ ᱦᱟᱹᱥᱩᱧ ᱠᱟᱱᱟ᱾ ᱨᱟᱢᱟ᱾ Oh no! ᱦᱮᱸ, ᱯᱷᱳᱱ ᱫᱚ ᱠᱟᱹᱴᱤ ᱟᱠᱟᱱᱟ᱾ ᱦᱟᱯᱮ ᱫᱩᱥᱨᱟᱹᱧ ᱞᱟᱜᱟᱣ ᱞᱮᱜᱮ᱾ ᱞᱚᱜᱚᱱ, ᱤᱧ ᱫᱚᱯᱮ ᱜᱚᱡᱤᱧᱟ ᱥᱮ ᱪᱮᱫ? ᱦᱟᱯᱮ ᱢᱤᱫ ᱰᱚᱸᱰᱮᱠ, ᱢᱤᱫ ᱰᱚᱸᱰᱮᱠ᱾ ᱮ ᱜᱚ, ᱮ ᱜᱚ, ᱯᱷᱳᱱ ᱦᱚᱸ ᱵᱟᱝ ᱞᱟᱜᱟᱜ ᱠᱟᱱᱟ, ᱱᱚᱣᱟ ᱢᱟ ᱱᱮᱴᱣᱟᱨᱠ ᱦᱚᱸ ᱵᱟᱭ ᱧᱟᱢᱮᱜᱼᱟ᱾ ᱟᱵᱚ ᱴᱷᱮᱡ ᱦᱚᱸ ᱱᱚᱰᱮ ᱱᱮᱴᱣᱟᱨᱠ ᱵᱟᱹᱱᱩᱜᱼᱟ᱾ ᱪᱮᱫ ᱪᱤᱠᱟᱹ ᱦᱩᱭᱩᱜᱼᱟ? ᱧᱮᱞ ᱢᱮ ᱞᱚᱜᱚᱱ, ᱧᱮᱞ ᱢᱮ, ᱚᱠᱟ ᱠᱚ ᱥᱮᱫ ᱨᱮ ᱴᱟᱣᱟᱨ ᱜᱮ ᱵᱟᱹᱱᱩᱜᱼᱟ, ᱟᱫᱚ ᱪᱤᱠᱟᱹᱛᱮ ᱵᱟᱵᱟᱣᱟᱜ ᱢᱟᱱᱛᱟᱨ ᱫᱚ ᱟᱢ ᱫᱚᱧ ᱚᱱᱟᱧ ᱫᱮᱠᱷᱟᱣ ᱟᱢᱟ ᱢᱟᱥᱮ᱾ ᱪᱮᱫ ᱚᱠᱟᱨᱮ? ᱱᱚᱣᱟ ᱠᱚᱨᱮ ᱢᱟ ᱱᱟᱥᱮ ᱱᱟᱥᱮᱧ ᱵᱷᱤᱲᱟᱹᱣ ᱠᱮᱜᱼᱟ, ᱟᱨᱦᱚᱸ ᱰᱟᱴᱟ ᱦᱟᱹᱥᱩᱭᱮᱫ ᱢᱮᱭᱟ ᱵᱟᱝ? ᱰᱟᱴᱟ ᱦᱟᱹᱥᱩᱧ ᱠᱟᱱᱟ, ᱢᱚᱪᱟ ᱵᱷᱤᱛᱨᱤ ᱨᱮᱱᱟᱜ ᱱᱟᱹᱲᱤ ᱠᱚ ᱦᱟᱹᱥᱩᱧ ᱠᱟᱱᱟ᱾ ᱱᱟᱹᱲᱤ ᱠᱚ, ᱱᱟᱹᱲᱤ ᱨᱮᱫᱚ ᱚᱠᱟ ᱞᱮᱠᱟᱧ ᱛᱚᱵᱮᱫ ᱟᱢᱟ ᱢᱳᱵᱟᱭᱤᱞ ᱫᱚ? ᱪᱮᱫ ᱪᱤᱠᱟᱹ ᱦᱩᱭᱩᱜᱼᱟ? ᱨᱟᱢᱟ, ᱨᱟᱢᱟ ᱦᱚᱸ ᱵᱟᱝ ᱜᱟᱱᱚᱜᱼᱟ ᱱᱤᱛᱚᱜ ᱫᱚ᱾ ᱢᱮᱫ ᱯᱩᱴᱤ ᱠᱚ ᱦᱟᱹᱥᱩᱧ ᱠᱟᱱᱟ, ᱞᱚᱜᱚᱱ ᱧᱩᱨ ᱪᱟᱵᱟᱜ ᱛᱤᱧᱟ᱾ ᱦᱟᱯᱮ, ᱦᱟᱯᱮ᱾ ᱟᱵᱚᱭ ᱩᱱᱤ ᱫᱤᱫᱤ ᱞᱟᱹᱭ ᱞᱮᱜᱼᱟᱭ ᱡᱩᱫᱤ ᱠᱷᱩᱵ ᱦᱟᱹᱥᱩ ᱢᱮᱭᱟ ᱛᱚᱵᱮ ᱫᱚ ᱰᱟᱠᱛᱚᱨ ᱠᱷᱟᱱᱟ ᱤᱫᱤ ᱠᱟᱛᱷᱟ᱾ ᱟᱫᱚ ᱱᱩᱭ ᱵᱟᱵᱟᱣᱟᱜ ᱢᱟ ᱯᱷᱳᱱ ᱦᱚᱸ ᱵᱟᱝ ᱞᱟᱜᱟᱜ ᱠᱟᱱᱟ᱾ ᱥᱮ ᱰᱟᱠᱛᱚᱨ ᱠᱷᱟᱱᱟ ᱞᱟᱝ ᱥᱮᱱᱚᱜᱼᱟ? ᱰᱟᱠᱛᱚᱨ ᱠᱷᱟᱱᱟ ᱨᱮᱦᱚᱸ ᱞᱟᱝ ᱪᱟᱞᱟᱜᱼᱟ, ᱩᱱᱤ ᱡᱟᱦᱟᱸ ᱞᱮᱠᱟ ᱵᱮᱥᱚᱜ ᱫᱚᱨᱠᱟᱨ᱾ ᱦᱮᱸ? ᱦᱚᱸ, ᱦᱚᱸ᱾ ᱱᱩᱭ ᱵᱟᱵᱟ ᱫᱚᱭ ᱠᱟᱹᱢᱤᱭᱟᱭ ᱥᱮ ᱵᱟᱝᱟ? ᱰᱟᱠᱛᱚᱨ ᱠᱷᱟᱱᱟ ᱜᱮᱞᱟᱝ ᱥᱮᱱᱚᱜᱼᱟ᱾ ᱡᱟᱦᱟᱱ ᱜᱮ ᱩᱱᱤ ᱵᱟᱵᱟ ᱠᱚᱫᱚ, ᱩᱱᱤ ᱠᱚᱫᱚ ᱟᱞᱚ ᱯᱮ ᱴᱷᱤᱠ ᱜᱮᱭᱟ ᱛᱚᱵᱮ, ᱰᱟᱠᱛᱚᱨ ᱠᱷᱟᱱᱟ ᱜᱮᱞᱟᱝ ᱥᱮᱱᱚᱜᱼᱟ᱾ ᱦᱳᱭ, ᱪᱚᱞᱚ, ᱪᱚᱞᱚ, ᱰᱟᱠᱛᱚᱨ᱾ ᱮ ᱵᱟᱵᱟ! ᱮ ᱵᱟᱵᱟ! ᱵᱮᱴᱟ, ᱟᱢᱮᱢ ᱦᱮᱡ ᱮᱱᱟ? ᱦᱳᱭ᱾ ᱵᱟᱰᱟᱭ ᱜᱮ ᱛᱟᱦᱮᱱᱤᱧ ᱵᱮᱴᱟ, ᱵᱟᱰᱟᱭ ᱜᱮ ᱛᱟᱦᱮᱱᱤᱧ᱾ ᱟᱢ ᱱᱚᱣᱟ ᱢᱚᱱᱰᱚᱯ ᱛᱮ ᱱᱤᱦᱟᱹᱛᱤ ᱫᱚᱦᱲᱟᱢ ᱨᱩᱣᱟᱹᱲ ᱦᱤᱡᱩᱜᱼᱟ ᱢᱮᱱᱛᱮ᱾ ᱦᱳᱭ, ᱦᱳᱭ, ᱱᱤᱦᱟᱹᱛᱤᱧ ᱨᱩᱣᱟᱹᱲ ᱦᱤᱡᱩᱜᱼᱟ᱾ ᱟᱪᱪᱷᱟ, ᱟᱢ ᱵᱟᱹᱦᱩᱭ ᱵᱮᱥ ᱨᱩᱣᱟᱹᱲ ᱮᱱᱟ? ᱵᱮᱥ ᱟᱠᱟᱱᱟᱭ ᱢᱮᱱ ᱫᱚ, ᱯᱩᱨᱟᱹᱭ ᱵᱮᱥ ᱩᱛᱟᱹᱨ ᱮᱱᱟ᱾ ᱵᱟᱰᱟᱭᱟᱹᱧ, ᱵᱟᱰᱟᱭᱟᱹᱧ, ᱵᱟᱰᱟᱭᱟᱹᱧ᱾ ᱟᱨᱮ, ᱟᱢᱟᱜ ᱵᱟᱹᱦᱩᱣᱟᱜ ᱢᱟ ᱠᱷᱟᱹᱞᱤ ᱥᱟᱢᱟᱱᱱᱚ ᱠᱟᱛᱷᱟ᱾ ᱢᱤᱫᱴᱟᱝ ᱨᱟᱢᱟ ᱦᱟᱹᱥᱩ ᱠᱟᱛᱷᱟ, ᱢᱤᱫᱴᱟᱝ ᱡᱟᱸᱜᱟ ᱦᱟᱹᱥᱩ ᱠᱟᱛᱷᱟ᱾ ᱟᱪᱪᱷᱟ᱾ ᱵᱟᱰᱟᱭᱟᱢ ᱵᱮᱴᱟ, ᱤᱧ ᱯᱟᱨᱟ ᱜᱚᱡ ᱦᱚᱲᱤᱧ ᱵᱟᱧᱪᱟᱣᱮᱫ ᱠᱚᱣᱟ᱾ ᱚᱦᱚ᱾ ᱤᱧ ᱯᱟᱨᱟ ᱡᱟᱦᱟᱸᱭ ᱛᱚᱯᱟ ᱠᱟᱠᱚ ᱠᱟᱱᱟ ᱠᱚ, ᱩᱱᱠᱩ ᱞᱟ ᱩᱴᱠᱟᱹᱣ ᱠᱟᱛᱮᱧ ᱛᱟᱲᱟᱢ ᱦᱚᱪᱚᱭᱮᱫ ᱠᱚᱣᱟ᱾ ᱚᱦᱚ᱾ ᱚᱱᱠᱟ ᱠᱟᱛᱷᱟ᱾ ᱟᱸᱡᱚᱢ ᱢᱮ, ᱟᱢ ᱵᱟᱵᱟ, ᱡᱩᱫᱤ ᱟᱢᱮᱢ ᱵᱮᱥ ᱠᱮ ᱠᱚᱣᱟ, ᱛᱚᱵᱮ ᱰᱟᱠᱛᱚᱨ ᱠᱷᱟᱱᱟ ᱫᱚ ᱥᱚᱨᱠᱟᱨ ᱪᱮᱫ ᱠᱷᱟᱹᱛᱤᱨ ᱵᱮᱱᱟᱣ ᱠᱮᱜᱼᱟ? ᱵᱚᱠᱟ, ᱮᱠᱫᱚᱢᱮ ᱵᱚᱠᱟ ᱜᱮᱭᱟ ᱰᱟᱠᱛᱚᱨ ᱫᱚ᱾ ᱚᱱᱟ ᱠᱚᱫᱚ ᱥᱟᱱᱟᱢᱟᱜ ᱤᱧ ᱨᱮᱱ ᱱᱩᱠᱩ ᱵᱚᱸᱜᱟ ᱵᱩᱨᱩ ᱫᱟᱨᱟᱭ ᱛᱮᱜᱮ ᱡᱚᱛᱚᱣᱟᱜ ᱜᱟᱱᱚᱜ ᱠᱟᱱᱟ᱾ ᱚᱦᱚ, ᱵᱟᱵᱟ, ᱛᱚᱵᱮ ᱟᱢ ᱨᱮᱱ ᱵᱚᱸᱜᱟ ᱵᱩᱨᱩ ᱛᱮᱜᱮ? ᱤᱧ ᱨᱮᱱ ᱵᱚᱸᱜᱟ ᱵᱩᱨᱩ ᱫᱟᱨᱟᱭ ᱛᱮᱜᱮ ᱡᱚᱛᱚᱣᱟᱜ ᱜᱟᱱᱚᱜ ᱠᱟᱱᱟ᱾ ᱡᱚᱛᱚᱣᱟᱜ ᱜᱟᱱᱚᱜ ᱠᱟᱱᱟ? ᱡᱚᱛᱚᱣᱟᱜ ᱜᱟᱱᱚᱜ ᱠᱟᱱᱟ᱾ ᱫᱤᱫᱤ, ᱫᱤᱫᱤ, ᱢᱤᱫᱴᱟᱝ ᱠᱟᱛᱷᱟ ᱵᱤᱱ ᱟᱸᱡᱚᱢ ᱠᱟᱜᱼᱟ? ᱦᱮᱸ᱾ ᱟᱪᱪᱷᱟ ᱵᱟᱵᱟ, ᱚᱱᱮ ᱡᱮ ᱵᱟᱨᱥᱤᱧ ᱞᱟᱦᱟᱨᱮ ᱢᱤᱫᱴᱟᱝ ᱠᱷᱚᱵᱚᱨ ᱯᱟᱥᱱᱟᱣ ᱞᱮᱱᱟ᱾ ᱠᱷᱚᱵᱚᱨ ᱯᱟᱥᱱᱟᱣ ᱞᱮᱱᱟ, ᱪᱮᱫ ᱠᱷᱚᱵᱚᱨ? ᱢᱤᱫ ᱦᱚᱲᱟᱜ ᱡᱟᱸᱜᱟ ᱮᱠᱥᱤᱰᱮᱱᱴ ᱛᱮ ᱨᱟᱹᱯᱩᱫ ᱞᱮᱱᱟ, ᱵᱟᱨᱭᱟ ᱡᱟᱸᱜᱟ, ᱩᱱᱤ ᱦᱚᱲ ᱯᱟᱨᱟᱭ ᱜᱚᱡ ᱮᱱᱟᱭ᱾ ᱦᱳᱭ, ᱦᱳᱭ, ᱩᱱᱤ ᱫᱚᱭ ᱜᱚᱡ ᱮᱱᱟ᱾ ᱪᱮᱫᱟᱜ ᱥᱮ ᱩᱱᱤᱭᱟᱜ ᱡᱟᱸᱜᱟ ᱫᱚ ᱵᱟᱠᱚ ᱧᱟᱢ ᱞᱮᱜᱼᱟ, ᱚᱱᱟ ᱫᱚ ᱜᱟᱹᱰᱭᱟᱹ ᱫᱟᱜ ᱨᱮ ᱧᱩᱨ ᱞᱮᱱᱟ ᱚᱱᱟ ᱡᱟᱸᱜᱟ ᱫᱚ᱾ ᱚᱱᱟ ᱠᱷᱟᱹᱛᱤᱨ ᱚᱱᱟ ᱫᱚ ᱡᱚᱭᱮᱱᱴ ᱠᱟᱛᱮ ᱢᱳᱵᱟᱭᱤᱞ ᱠᱚ ᱫᱚᱦᱚᱭᱟ, ᱛᱚᱵᱮ ᱛᱚ ᱤᱧᱟᱜ ᱢᱟᱱᱛᱟᱨ ᱫᱟᱲᱮ ᱫᱚᱭ ᱠᱟᱹᱢᱤᱭᱟ᱾ ᱟᱪᱪᱷᱟ᱾ ᱚᱱᱟᱛᱮ ᱩᱱᱤ ᱫᱚᱭ ᱜᱚᱡ ᱮᱱᱟ᱾ ᱫᱤᱫᱤ, ᱵᱤᱱ ᱟᱸᱡᱚᱢ ᱠᱮᱜᱼᱟ? ᱦᱮᱸ, ᱟᱸᱡᱚᱢ᱾ ᱟᱪᱪᱷᱟ ᱫᱤᱫᱤ, ᱟᱨ ᱢᱤᱫᱴᱟᱝ ᱪᱮᱫ ᱚᱱᱮ ᱵᱤᱱ ᱞᱟᱹᱭᱮᱫ ᱛᱟᱦᱮᱸᱫ ᱫᱚ? ᱦᱟᱹᱛᱤ ᱠᱟᱛᱷᱟ ᱥᱮ ᱪᱮᱫ? ᱦᱟᱹᱛᱤ ᱞᱮᱵᱮᱫ ᱛᱮ ᱢᱤᱫ ᱦᱚᱲᱮ ᱦᱳᱭ, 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 ᱞᱟᱡ ᱯᱩᱴᱷᱩᱡ ᱞᱮᱱ ᱛᱮ᱾ ᱯᱩᱴᱷᱩᱡ ᱞᱮᱱᱟ, ᱜᱚᱡ ᱩᱛᱟᱹᱨ ᱟᱠᱟᱱᱟ᱾ ᱜᱚᱡ ᱩᱛᱟᱹᱨ ᱟᱠᱟᱱᱟ᱾ ᱦᱳᱭ ᱯᱟᱨᱟ, ᱚᱱᱟ ᱦᱚᱸ ᱪᱮᱛᱟ ᱟᱹᱵᱤᱱ ᱴᱷᱮᱡ ᱠᱚ ᱦᱮᱡ ᱞᱮᱱᱟ ᱵᱟ? ᱦᱳᱭ, ᱚᱱᱟ ᱢᱤᱫᱴᱟᱝ ᱯᱷᱳᱱ ᱦᱮᱡ ᱞᱮᱱᱟ᱾ ᱟᱪᱪᱷᱟ᱾ ᱢᱮᱱᱠᱷᱟᱱ ᱩᱱᱠᱩᱧ ᱢᱮᱛᱟᱦᱟᱫ ᱠᱚᱣᱟ, ᱚᱱᱟ ᱞᱟᱡ ᱛᱮᱫ ᱠᱚ ᱦᱟᱞᱟᱝ ᱟᱹᱜᱩᱭ ᱯᱮ᱾ ᱚᱱᱟ ᱛᱤᱨᱯᱤᱭᱟᱜ ᱞᱮᱠᱟ ᱡᱟᱦᱟᱸ ᱜᱩᱵᱨᱤ ᱠᱚ ᱯᱟᱥᱱᱟᱣ ᱟᱠᱟᱱᱟ, ᱚᱱᱟ ᱠᱚ ᱦᱟᱞᱟᱝ ᱟᱹᱜᱩᱭ ᱚᱱᱟ ᱠᱚ ᱦᱟᱞᱟᱝ ᱟᱹᱜᱩ ᱛᱮ ᱠᱚᱨᱦᱮ ᱠᱟᱛᱮ ᱡᱚᱢ ᱯᱮ᱾ ᱵᱟᱝᱟ᱾ ᱦᱟᱞᱟᱝ ᱟᱹᱜᱩ ᱠᱟᱛᱮ ᱚᱱᱟ ᱠᱚᱫᱚ ᱥᱟᱱᱟᱢᱟᱜ ᱢᱤᱫ ᱴᱷᱮᱱ ᱢᱮᱥᱟ ᱠᱟᱛᱮ, ᱡᱚᱭᱮᱱᱴ ᱠᱟᱛᱮ, ᱢᱩᱱᱜᱟᱹ ᱞᱚᱲᱮ ᱮᱢ ᱠᱟᱛᱮ, ᱚᱱᱟ ᱫᱚ ᱢᱳᱵᱟᱭᱤᱞ ᱮᱢ ᱠᱟᱛᱮ, ᱚᱱᱟ ᱫᱚ ᱥᱤᱞᱟᱹᱭ ᱞᱟᱴᱷᱟ ᱦᱩᱭᱩᱜᱼᱟ᱾ ᱢᱮᱱᱠᱷᱟᱱ ᱩᱱᱠᱩ ᱚᱞ ᱠᱷᱚᱵᱟ ᱢᱟᱹᱱᱢᱤ, ᱢᱳᱵᱟᱭᱤᱞ ᱫᱚ ᱵᱟᱠᱚ ᱥᱤᱞᱟᱹᱭ ᱞᱟᱴᱷᱟ᱾ ᱤᱧ ᱢᱮᱛᱟᱫ ᱠᱚ ᱛᱟᱦᱮᱱ ᱚᱱᱟ ᱫᱚ ᱤᱡ ᱚᱰᱚᱠᱟ ᱢᱮᱱᱛᱮ, ᱢᱮᱱᱠᱷᱟᱱ ᱚᱱᱟ ᱵᱟᱠᱚ ᱠᱟᱹᱢᱤ ᱞᱮᱜᱼᱟ᱾ ᱤᱧᱟᱜ ᱢᱟᱱᱛᱟᱨ ᱫᱟᱲᱮ ᱵᱮᱠᱟᱨ ᱮᱱᱟ, ᱩᱱᱤ ᱫᱚ ᱜᱚᱡ ᱩᱛᱟᱹᱨ ᱮᱱᱟᱭ᱾ ᱵᱟᱝ ᱵᱚᱞᱚ ᱞᱮᱱᱟ ᱢᱟᱱᱛᱟᱨ ᱫᱟᱲᱮ᱾ ᱢᱟᱱᱛᱟᱨ ᱫᱟᱲᱮ ᱚᱸᱰᱮ ᱵᱟᱝ ᱥᱮᱴᱮᱨ ᱫᱟᱲᱮᱭᱟᱫᱟ᱾ ᱚᱱᱟ ᱵᱟᱦᱨᱮ ᱨᱮᱜᱮ ᱛᱟᱦᱮᱸᱭᱮᱱᱟ᱾ ᱚᱱᱟ ᱵᱟᱦᱨᱮ ᱨᱮᱜᱮ ᱪᱟᱞᱟᱣ ᱮᱱᱟ᱾ ᱫᱤᱫᱤ ᱵᱤᱱ ᱟᱸᱡᱚᱢ ᱠᱮᱜᱼᱟ? ᱦᱮᱸ? ᱡᱚᱛᱚᱣᱟᱜ ᱞᱤᱧ ᱟᱸᱡᱚᱢ᱾ ᱟᱸᱡᱚᱢ ᱠᱮᱜᱼᱟ ᱵᱤᱱ ᱛᱚ? ᱡᱟᱦᱟᱸ ᱛᱤᱱᱟᱹᱜ ᱜᱮ ᱯᱮᱥᱮᱱᱴ ᱠᱚ ᱦᱤᱡᱩᱜ ᱠᱟᱱᱟ, ᱡᱚᱛᱚ ᱠᱚ ᱜᱩᱡᱩᱜ ᱠᱟᱱᱟ᱾ ᱮᱱᱛᱮ ᱨᱮᱦᱚᱸ ᱱᱩᱭ ᱵᱟᱵᱟᱭ ᱞᱟᱹᱭᱮᱜᱼᱟᱭ, ᱟᱡᱟᱜ ᱫᱟᱲᱮ ᱛᱮᱜᱮ ᱡᱚᱛᱚ ᱠᱚ ᱤᱧ ᱢᱮᱛᱟ ᱵᱤᱱ ᱠᱟᱱ ᱛᱟᱦᱮᱱᱟ ᱯᱟᱨᱟ, ᱢᱟᱱᱮ ᱢᱟᱱᱛᱟᱨ ᱯᱷᱟᱱᱛᱟᱨ ᱫᱚ ᱪᱮᱫ ᱦᱚᱸ ᱵᱟᱭ ᱞᱟᱹᱠᱛᱤᱭᱟ᱾ ᱰᱟᱠᱛᱚᱨ ᱢᱮᱱᱟᱜ ᱠᱚᱣᱟ, ᱢᱟᱱᱮ ᱡᱚᱛᱚᱣᱟᱜ ᱠᱚ ᱥᱚᱢᱟᱫᱷᱟᱱ ᱫᱟᱲᱮᱭᱟᱜᱼᱟ᱾ ᱟᱪᱪᱷᱟ, ᱱᱩᱭ ᱵᱟᱵᱟ ᱫᱚ ᱮᱲᱮ ᱜᱮ ᱛᱚᱵᱮ? ᱮᱲᱮ ᱜᱮᱭᱟᱭ, ᱢᱤᱫᱴᱮᱱ ᱴᱷᱚᱠ ᱵᱟᱵᱟ᱾ ᱜᱮᱸᱰᱟᱭᱮᱫ ᱵᱚᱱᱟᱭ ᱥᱮ? ᱜᱮᱸᱰᱟᱭᱮᱫ ᱵᱚᱱᱟᱭ᱾ ᱟᱪᱪᱷᱟ ᱵᱟᱵᱟ, ᱢᱤᱫᱴᱮᱱ ᱞᱟᱹᱭ ᱵᱤᱱ ᱥᱮ᱾ ᱟᱪᱪᱷᱟ, ᱱᱚᱜᱼᱚᱭ ᱱᱚᱣᱟ ᱠᱚ ᱨᱮᱠᱚᱨᱰᱤᱝ ᱪᱟᱹᱞᱩ ᱟᱠᱟᱱᱟ ᱜᱚᱴᱟ ᱜᱮ, ᱱᱚᱣᱟ ᱠᱚ ᱧᱮᱞ ᱛᱮᱦᱚᱸ ᱥᱟᱹᱨᱤ ᱥᱟᱹᱨᱤ ᱞᱮᱠᱟ ᱜᱮ ᱵᱩᱡᱷᱟᱹᱜᱼᱟ᱾ ᱦᱳᱭ, ᱦᱳᱭ᱾ ᱫᱤᱫᱤ, ᱪᱮᱫ ᱞᱟᱝ ᱪᱤᱠᱟᱹᱭᱟ ᱢᱟᱥᱮ? ᱠᱟᱹᱴᱤᱡ ᱢᱟᱲᱟᱝ ᱞᱟᱝ ᱵᱩᱡᱷᱟᱹᱣ ᱧᱚᱜ ᱟᱭᱟ ᱥᱮ ᱪᱮᱫ? ᱦᱳᱭ, ᱢᱟᱲᱟᱝ ᱞᱟᱝ ᱵᱩᱡᱷᱟᱹᱣ ᱟᱭᱟ᱾ ᱵᱩᱡᱷᱟᱹᱣ ᱧᱚᱜ ᱟᱭᱟ ᱞᱟᱝ᱾ ᱟᱪᱪᱷᱟ ᱵᱟᱵᱟ, ᱛᱚᱵᱮ ᱡᱷᱚᱛᱚ ᱠᱚ ᱵᱮᱥᱚᱜ ᱠᱟᱱᱟ ᱟᱢᱟᱜ ᱛᱮᱜᱮ ᱵᱟᱝ? ᱡᱚᱛᱚ ᱠᱚ ᱵᱮᱥᱚᱜ ᱠᱟᱱᱟ ᱤᱧ ᱨᱮᱱ ᱵᱚᱸᱜᱟ ᱵᱩᱨᱩ ᱫᱟᱨᱟᱭ ᱛᱮ᱾ ᱟᱢ ᱨᱮᱱ ᱵᱚᱸᱜᱟ ᱛᱮᱜᱮ? ᱤᱧ ᱫᱟᱨᱟᱭ ᱫᱚ ᱵᱟᱝ, ᱤᱧ ᱨᱮᱱ ᱵᱚᱸᱜᱟ ᱵᱩᱨᱩ ᱫᱟᱨᱟᱭ ᱛᱮ ᱥᱟᱱᱟᱢᱟᱜ ᱥᱚᱢᱵᱷᱚᱵᱚᱜ ᱠᱟᱱᱟ᱾ ᱟᱹᱰᱤ ᱢᱟᱨᱟᱝ ᱵᱚᱸᱜᱟᱢ ᱥᱮᱵᱟ ᱠᱟᱣᱱᱟ ᱱᱚᱰᱮ ᱵᱟᱝ? ᱰᱟᱹᱱ ᱵᱚᱸᱜᱟ, ᱰᱟᱹᱦᱲᱤ ᱵᱚᱸᱜᱟ, ᱵᱷᱩᱛ ᱨᱮᱱ ᱥᱤᱢᱟᱹ ᱵᱚᱸᱜᱟ᱾ ᱦᱟᱯᱮ, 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 ᱫᱤᱫᱤ, ᱦᱟᱯᱮ, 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 ᱥᱟᱦᱮᱫ ᱢᱮ, ᱥᱟᱦᱮᱫ ᱢᱮ, ᱟᱢ ᱚᱝ ᱵᱟᱵᱟ, ᱥᱟᱦᱮᱫ ᱢᱮ ᱵᱷᱟᱹᱜᱤ ᱴᱷᱤᱠ᱾ ᱱᱚᱰᱮ ᱵᱟᱵᱟᱢ ᱫᱮᱠᱷᱟᱜ ᱠᱟᱱᱟ᱾ ᱵᱟᱵᱟᱢ ᱫᱮᱠᱷᱟᱜ ᱠᱟᱱᱟ ᱡᱚᱛᱚ ᱱᱚᱰᱮ᱾ ᱦᱚᱲᱮᱢ ᱜᱚᱡ ᱪᱟᱵᱟᱭᱮᱫ ᱠᱚᱛᱮ ᱱᱚᱰᱮ ᱵᱟᱵᱟᱢ ᱫᱮᱠᱷᱟᱜ ᱠᱟᱱᱟ᱾ ᱮᱭᱟ ᱠᱚᱠᱞᱚ ᱢᱟᱹᱱᱢᱤ, ᱟᱢ ᱜᱮ ᱠᱚᱠᱞᱚ ᱢᱟᱹᱱᱢᱤ᱾ ᱤᱧ ᱢᱟ ᱤᱧ ᱵᱟᱹᱦᱩ ᱴᱷᱮᱡ ᱚᱠᱟ ᱡᱮ ᱢᱳᱵᱟᱭᱤᱞ ᱫᱚᱦᱚᱢ ᱞᱟᱹᱭ ᱠᱮᱜᱼᱟ, ᱟᱞᱮ ᱴᱷᱮᱡ ᱢᱟ ᱱᱮᱴᱣᱟᱨᱠ ᱜᱮ ᱵᱟᱭ ᱧᱟᱢᱟ᱾ ᱛᱚᱵᱮ ᱢᱟᱱᱛᱟᱨ ᱛᱮ ᱵᱮᱥᱚᱜ ᱟᱭ ᱪᱤᱠᱟᱹᱛᱮ? ᱩᱱᱤ ᱢᱟ ᱰᱟᱠᱛᱚᱨ ᱠᱷᱟᱱᱟᱧ ᱤᱫᱤ ᱠᱮᱫᱮᱧ, ᱵᱮᱥ ᱠᱮᱫᱮᱭᱟ᱾ ᱟᱨ ᱟᱢᱮᱢ ᱞᱟᱹᱭᱮᱜᱼᱟ ᱢᱟᱱᱛᱟᱨ ᱛᱮ ᱵᱮᱥ᱾ ᱟᱨ ᱱᱚᱜᱼᱚᱭ ᱱᱚᱣᱟ ᱠᱚ ᱞᱟᱹᱭ ᱢᱮᱥᱮ, ᱱᱚᱜᱼᱚᱭ ᱡᱮ ᱠᱮᱢᱮᱨᱟ ᱠᱚ, ᱢᱳᱵᱟᱭᱤᱞ ᱠᱚ, ᱴᱚᱨᱪ ᱠᱚ ᱪᱮᱫ ᱠᱚᱢ ᱟᱠᱟ ᱠᱟᱜᱼᱟ, ᱪᱤᱞᱤ ᱠᱚᱠᱚ ᱧᱮᱞᱮᱫ ᱵᱚᱱᱟ ᱥᱮ ᱱᱚᱣᱟ ᱫᱚ ᱟᱨ ᱪᱮᱫ ᱥᱤᱥᱴᱮᱢ ᱠᱟᱱᱟ? ᱵᱟᱵᱟ, ᱱᱚᱣᱟ ᱠᱚᱫᱚ ᱡᱚᱛᱚ ᱮᱲᱮ ᱜᱮᱭᱟ᱾ ᱮᱲᱮ ᱜᱮᱭᱟ? ᱮᱲᱮ ᱜᱮᱭᱟ ᱥᱮ? ᱡᱚᱛᱚ ᱜᱮ ᱮᱲᱮ ᱜᱮᱭᱟ ᱱᱚᱣᱟ ᱠᱚᱫᱚ᱾ ᱪᱤᱠᱟ? ᱱᱚᱣᱟ ᱫᱚ ᱥᱟᱹᱨᱤᱭᱟᱜ ᱠᱚᱫᱚ ᱵᱟᱝ ᱠᱟᱱᱟ᱾ ᱦᱮᱸ? ᱱᱚᱣᱟ ᱚᱲᱟᱜ ᱵᱤᱱ ᱧᱮᱞᱮᱜᱼᱟ? ᱱᱚᱣᱟ ᱚᱲᱟᱜ ᱠᱷᱚᱱᱟᱜ ᱵᱟᱦᱨᱮ ᱫᱚ ᱢᱩᱡ ᱦᱚᱸ ᱢᱩᱡ ᱱᱚᱣᱟ ᱫᱚ ᱵᱟᱠᱚ ᱧᱮᱞ ᱫᱟᱲᱮᱭᱟᱜ ᱠᱟᱱᱟ᱾ ᱳᱦᱳ᱾ ᱱᱚᱣᱟ ᱠᱚᱫᱚ ᱡᱚᱛᱚ ᱢᱟᱹᱱᱢᱤ ᱮᱲᱮ ᱠᱷᱟᱹᱛᱤᱨ ᱱᱚᱣᱟ ᱠᱚᱫᱚ ᱡᱚᱛᱚᱧ ᱫᱚᱦᱚ ᱟᱠᱟᱫᱼᱟ᱾ ᱢᱟᱹᱱᱢᱤ ᱠᱚᱧ ᱯᱟᱹᱛᱭᱟᱹᱣ ᱦᱚᱪᱚ ᱠᱚ ᱠᱷᱟᱹᱛᱤᱨ ᱱᱚᱣᱟ ᱠᱚᱫᱚᱧ ᱫᱚᱦᱚ ᱟᱠᱟᱫ ᱛᱮ ᱞᱟᱭᱤᱵᱷᱚᱜ ᱠᱟᱱᱟ ᱢᱮᱱᱛᱮ ᱤᱧ ᱫᱚᱧ ᱞᱟᱹᱭ ᱟᱠᱚ ᱠᱟᱱᱟ᱾ ᱫᱤᱫᱤ ᱵᱤᱱ ᱵᱩᱡᱷᱟᱹᱣ ᱠᱮᱜᱼᱟ? ᱟᱢ ᱜᱮ ᱵᱩᱡᱷᱟᱹᱣ ᱢᱮ᱾ ᱟᱫᱚ ᱤᱧᱮ ᱢᱤᱛᱟᱹᱧ ᱠᱟᱱᱟ, ᱱᱚᱣᱟ ᱫᱚ ᱟᱢᱮᱨᱤᱠᱟ ᱨᱮᱱ ᱦᱚᱲ ᱠᱚ ᱧᱮᱞᱮᱫᱼᱟ ᱞᱟᱹᱭᱟᱹᱧ ᱠᱟᱱᱟ᱾ ᱱᱩᱱᱟᱹᱜ ᱟᱢᱮᱨᱤᱠᱟ ᱨᱮᱱ ᱦᱚᱲ᱾ ᱩᱱ ᱢᱟᱨᱟᱝ᱾ ᱤᱧ ᱢᱮᱛᱟ ᱵᱤᱱ ᱠᱟᱱᱟ ᱵᱟᱨᱚᱢᱵᱟᱨ, ᱩᱱᱤ ᱚᱡᱷᱟ ᱠᱚᱴᱷᱮᱱ ᱫᱚ ᱟᱞᱚᱵᱤᱱ ᱪᱟᱞᱟᱜ, ᱩᱱᱤ ᱰᱟᱠᱛᱚᱨ ᱠᱷᱟᱱᱟ ᱜᱮ ᱪᱟᱞᱟᱜ ᱵᱤᱱ᱾ ᱵᱷᱟᱹᱜᱤᱢ ᱤᱫᱤ ᱠᱮᱫᱮ ᱛᱮ ᱵᱟᱠᱷᱟᱱ ᱩᱱᱤ ᱦᱚᱸᱢ ᱜᱚᱡ ᱦᱚᱪᱚᱭᱮᱭᱟ᱾ ᱵᱟᱠᱷᱟᱡ ᱢᱟᱭ ᱜᱚᱡ ᱠᱚᱜᱼᱟᱭ ᱵᱟᱥᱮ᱾ ᱟᱫᱚ? ᱤᱧ ᱫᱚ ᱪᱤᱱᱛᱟᱹᱧ ᱵᱩᱡᱷᱟᱹᱣ ᱠᱮᱜᱼᱟ, ᱦᱟᱹᱛᱤ ᱞᱮᱵᱮᱫ ᱯᱩᱴᱷᱩᱡ ᱠᱟᱫᱮᱭᱟᱭ, ᱞᱟᱡ ᱪᱷᱤᱛᱤ ᱵᱤᱛᱤ ᱟᱠᱟᱱᱟ, ᱚᱱᱟ ᱫᱚ ᱢᱟᱱᱛᱟᱨ ᱛᱮᱫᱚ ᱪᱤᱠᱟᱹᱛᱮ ᱵᱮᱥᱚᱜᱼᱟ? ᱪᱤᱠᱟᱹ ᱵᱮᱥᱚᱜᱼᱟ? ᱚᱱᱟ ᱫᱚ ᱰᱟᱠᱛᱚᱨ ᱦᱟᱱᱟ ᱱᱟᱣᱟ ᱤᱭᱟᱹ ᱠᱟᱛᱮ ᱚᱸᱰᱮ ᱠᱚ ᱥᱤᱞᱟᱹᱭᱟ᱾ ᱦᱳᱭ᱾ ᱟᱨ ᱢᱤᱫᱴᱟᱝ ᱡᱟᱸᱜᱟ ᱨᱟᱹᱯᱩᱫ ᱟᱠᱟᱱᱟ ᱮᱠᱥᱤᱰᱮᱱᱴ ᱛᱮ, ᱚᱱᱟ ᱦᱚᱸ ᱢᱟᱱᱛᱟᱨ ᱛᱮ ᱪᱤᱠᱟᱹᱛᱮ ᱵᱮᱥᱚᱜᱼᱟ ᱢᱟᱥᱮ? ᱚᱱᱟ ᱰᱟᱠᱛᱚᱨ ᱠᱷᱟᱱᱟ ᱤᱫᱤ ᱠᱟᱛᱮ ᱰᱟᱠᱛᱚᱨ ᱠᱷᱟᱱᱟ ᱤᱫᱤ ᱞᱮᱱᱟ ᱥᱮ, ᱚᱱᱟ ᱥᱤᱞᱟᱹᱭᱟᱠᱚ ᱥᱮ᱾ ᱦᱳᱭ᱾ ᱡᱚᱠᱷᱚᱱᱮ ᱞᱟᱹᱭᱮᱜᱼᱟ ᱱᱩᱭᱮ ᱵᱮᱥᱮᱜᱼᱟ, ᱚᱱᱟ ᱜᱮᱛᱚ ᱤᱧ ᱢᱟ ᱪᱤᱱᱛᱟᱹ ᱵᱚᱞᱚ ᱟᱹᱫᱤᱧᱟ᱾ ᱰᱟᱠᱛᱚᱨ ᱦᱚᱸᱠᱚ ᱥᱤᱞᱟᱹᱭ ᱫᱚᱠᱚ ᱥᱤᱞᱟᱹᱭᱟ, ᱢᱮᱱᱠᱷᱟᱱ ᱵᱮᱥ ᱫᱚ ᱵᱟᱭ ᱵᱮᱥᱚᱜᱼᱟ᱾ ᱦᱳᱭ, ᱢᱟᱱᱮ ᱥᱤᱞᱟᱹᱭ ᱛᱮ ᱪᱷᱳᱴᱟ ᱪᱷᱳᱴᱟ ᱱᱟᱥᱮ ᱛᱟᱲᱟᱢ ᱜᱮᱭᱟ᱾ ᱟᱹᱰᱤ ᱢᱟᱨᱟᱝ ᱵᱚᱠᱟᱢ ᱵᱮᱱᱟᱣ ᱠᱮᱫᱤᱧᱟ ᱤᱧ ᱥᱟᱞᱟᱜ ᱛᱮ ᱟᱨᱦᱚᱸ ᱟᱹᱰᱤ ᱜᱟᱱ ᱢᱟᱹᱱᱢᱤ᱾ ᱮ ᱫᱤᱫᱤ, ᱫᱤᱫᱤ, ᱢᱟᱥᱮ ᱥᱟᱵᱮ ᱵᱤᱱ ᱫᱩᱥᱩ᱾